ᱡᱚᱛᱚ ᱠᱚᱣᱟᱜ ᱜᱮ ᱥᱟᱹᱜᱩᱱ ᱫᱟᱨᱟᱢ ᱱᱚᱣᱟ ᱫᱟᱥᱨᱟ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ᱾ ᱤᱧ ᱢᱟ ᱱᱟᱯᱟᱭ ᱜᱮ ᱢᱤᱱᱟᱹᱧᱟ, ᱟᱯᱮ ᱜᱮ ᱪᱮᱫ ᱞᱮᱠᱟ ᱢᱮᱱᱟᱜ ᱯᱮᱭᱟ? ᱛᱷᱟᱢᱵᱽᱱᱮᱞ ᱧᱮᱞ ᱠᱟᱛᱮᱫ ᱜᱮ ᱯᱟᱥᱮᱡ ᱯᱮ ᱱᱚᱣᱟ ᱵᱷᱤᱰᱤᱭᱳ ᱨᱮᱯᱮ ᱠᱞᱤᱠ ᱜᱚᱫ ᱠᱟᱫᱟ᱾ ᱛᱚ ᱪᱚᱞᱚ, ᱵᱷᱤᱰᱤᱭᱳ ᱴᱚᱯᱤᱠ ᱮᱦᱚᱵᱚᱜ ᱠᱷᱚᱱ ᱞᱟᱦᱟᱨᱮ ᱪᱮᱱᱮᱞ ᱯᱮ ᱱᱟᱣᱟ ᱠᱷᱟᱱ ᱪᱮᱱᱮᱞ ᱥᱟᱵᱥᱠᱨᱟᱭᱤᱵ ᱯᱮ ᱟᱨ ᱜᱷᱟᱱᱴᱤ ᱦᱚᱸ ᱵᱟᱡᱟᱣ ᱛᱚᱨᱟ ᱠᱟᱯᱮ᱾ ᱫᱮᱞᱟ ᱛᱚᱵᱮ ᱵᱷᱤᱰᱤᱭᱳ ᱥᱮᱫ ᱵᱚᱱ ᱵᱚᱞᱚ ᱞᱮᱱ ᱜᱮ᱾ ᱥᱚᱨᱚᱜᱽᱯᱩᱨᱤ ᱫᱚ ᱪᱮᱫ ᱞᱮᱠᱟᱱᱟ? ᱟᱹᱰᱤᱜᱟᱱ ᱦᱚᱲ ᱵᱚᱱ ᱢᱮᱱ ᱛᱟᱦᱮᱱ, "ᱚᱠᱚᱭ ᱧᱮᱞ ᱠᱟᱫᱟ ᱦᱟᱱᱟ ᱯᱩᱨᱤ ᱫᱚ? ᱡᱤᱣᱮᱫ ᱛᱟᱦᱮᱱ ᱵᱷᱳᱨ ᱡᱚᱢᱟᱹᱧ, ᱧᱩᱭᱟᱹᱧ, ᱢᱚᱡᱽ ᱢᱚᱥᱛᱤᱭᱟᱹᱧ ᱟᱨ ᱨᱟᱹᱥᱠᱟᱹ ᱛᱤᱧ ᱛᱟᱦᱮᱱᱟ᱾" ᱫᱷᱟᱹᱨᱛᱤ ᱯᱩᱨᱤ, ᱥᱚᱨᱚᱜᱽ ᱯᱩᱨᱤ, ᱯᱟᱛᱟᱞ ᱯᱩᱨᱤ, ᱯᱮ ᱯᱩᱨᱤ ᱢᱮᱱᱟᱜᱼᱟ᱾ ᱱᱚᱣᱟ ᱫᱷᱟᱹᱨᱛᱤ ᱯᱩᱨᱤ ᱨᱮᱱ ᱡᱤᱛᱱᱟ ᱵᱷᱤ ᱡᱤᱣᱤ ᱢᱮᱱᱟᱜ ᱵᱚᱱᱟ, ᱠᱟᱹᱴᱤᱡ ᱢᱟᱨᱟᱝ ᱛᱤᱡᱩ ᱠᱷᱚᱱ ᱞᱟᱹᱭ ᱠᱟᱛᱮ ᱢᱟᱨᱟᱝ ᱦᱟᱹᱛᱤ ᱡᱟᱱᱣᱟᱨ ᱫᱷᱟᱹᱵᱤᱡ, ᱞᱟᱦᱟ ᱫᱚ ᱡᱚᱛᱚ ᱠᱚᱜᱮ ᱥᱚᱨᱚᱜᱽ ᱯᱩᱨᱤ ᱨᱮᱵᱚᱱ ᱛᱟᱦᱮᱸ ᱠᱟᱱᱟ᱾ ᱥᱚᱨᱚᱜᱽ ᱯᱩᱨᱤ ᱫᱚ ᱥᱩᱠ ᱦᱤ ᱥᱩᱠ᱾ ᱱᱚᱣᱟ ᱫᱷᱟᱹᱨᱛᱤ ᱯᱩᱨᱤ ᱨᱮ ᱠᱷᱟᱡ ᱜᱩᱡᱩᱜ ᱟᱨ ᱠᱟᱹᱢᱤ ᱪᱟᱨ ᱮᱢᱟᱱ ᱛᱮᱭᱟᱜ ᱨᱮᱱᱟᱜ ᱠᱳᱱᱳ ᱴᱮᱱᱥᱚᱱ ᱜᱮ ᱵᱟᱝ᱾ ᱛᱚ ᱟᱨ ᱥᱚᱨᱚᱜᱽ ᱯᱩᱨᱤ ᱫᱚ ᱡᱚᱛᱚ ᱦᱚᱲ ᱞᱮᱠᱟᱜᱮ, ᱡᱚᱛᱚ ᱡᱤᱣᱤ ᱞᱮᱠᱟᱜᱮ ᱦᱟᱢᱮᱥᱟ ᱡᱩᱣᱟᱹᱱ ᱜᱮᱵᱚᱱ ᱛᱟᱦᱮᱱ ᱠᱟᱱ ᱛᱟᱦᱮᱱᱟ᱾ ᱵᱟᱝ ᱫᱚ ᱦᱟᱲᱟᱢᱚᱜ ᱨᱮᱱᱟᱜ ᱠᱚᱥᱴᱚ, ᱵᱟᱝ ᱫᱚ ᱨᱩᱣᱟᱹ ᱦᱟᱹᱥᱩ ᱨᱮᱱᱟᱜ ᱠᱚᱥᱴᱚ, ᱟᱨ ᱵᱟᱝ ᱫᱚ ᱜᱩᱡᱩᱜ ᱨᱮᱱᱟᱜ ᱠᱚᱥᱴᱚ᱾ ᱟᱵᱚᱨᱮᱱ ᱥᱤᱧ ᱵᱚᱸᱜᱟ, ᱟᱵᱚᱨᱮᱱ ᱵᱷᱟᱜᱽᱣᱟᱱ ᱡᱚᱛᱚ ᱞᱮᱠᱟᱱᱟᱜ ᱵᱮᱵᱚᱥᱛᱷᱟ ᱟᱠᱟᱫ ᱵᱚᱱ ᱛᱟᱦᱮᱱᱟ᱾ ᱢᱮᱱᱠᱷᱟᱱ ᱚᱸᱰᱮᱱᱟᱜ ᱥᱩᱠ ᱵᱟᱹᱜᱤ ᱠᱟᱛᱮ ᱱᱚᱣᱟ ᱫᱷᱟᱹᱨᱛᱤ ᱯᱩᱨᱤ ᱨᱮᱵᱚᱱ ᱦᱮᱡ ᱮᱱᱟ᱾ ᱛᱚ ᱪᱤᱠᱟᱛᱮ, ᱚᱱᱟ ᱫᱚ ᱟᱜᱽᱞᱟ ᱵᱷᱤᱰᱤᱭᱳ ᱨᱮᱵᱚᱱ ᱵᱟᱲᱟᱭ ᱧᱟᱢ ᱛᱟᱵᱚᱱᱟ᱾ ᱛᱚ ᱛᱮᱦᱮᱧ ᱫᱚ ᱥᱚᱨᱚᱜᱽ ᱯᱩᱨᱤ ᱪᱮᱫ ᱞᱮᱠᱟᱱᱟᱜ, ᱚᱱᱟ ᱵᱟᱠᱷᱨᱟ ᱛᱮᱵᱚᱱ ᱵᱟᱲᱟᱭ ᱧᱟᱢᱟ᱾ ᱛᱚ ᱫᱮᱞᱟ ᱥᱚᱨᱚᱜᱽ ᱯᱩᱨᱤ ᱨᱮᱱᱟᱜ ᱮᱠ ᱡᱷᱟᱞᱟᱠ ᱠᱟᱹᱴᱤᱡ ᱢᱟᱨᱟᱝ ᱱᱟᱡᱟᱨᱟ ᱧᱮᱞ᱾ मात पिता संतान संपत्ति में तू तो उलझ गई घिर के। मिलना चाहवे पति अपने ते बांध कफन सिर के। ᱚᱸᱰᱮᱧ ᱪᱟᱞᱟᱜ ᱠᱟᱱ ᱛᱟᱦᱮᱸ, पूर्ण परमात्मा की भक्ति करने के पश्चात यह आत्मा उस जगह चली जाएगी जहाँ की हर वस्तु कभी खराब नहीं हो सकती और वहाँ पर हमेशा कभी बुढ़ापा कभी नहीं आता, हमेशा युवा शरीर रहता है। सुरताण। ए मत ना लावे देरी। ᱱᱚᱣᱟ ᱫᱷᱟᱹᱨᱛᱤ ᱯᱩᱨᱤ ᱨᱮ ᱢᱟᱱᱣᱟ ᱡᱚᱱᱚᱢ ᱦᱩᱭ ᱠᱟᱛᱮ ᱡᱟᱦᱟᱸᱭ ᱦᱟᱺᱰᱤ ᱯᱟᱹᱣᱨᱟᱹ ᱧᱩ ᱭᱟ ᱵᱮᱜᱚᱨ ᱵᱷᱚᱠᱛᱤ ᱛᱮᱵᱚᱱ ᱜᱩᱡᱩᱜ ᱠᱟᱱᱟ, ᱛᱚ ᱩᱱᱠᱩᱣᱟᱜ ᱪᱮᱫ ᱦᱩᱭᱩᱜᱼᱟ? ᱛᱚ ᱩᱱᱠᱩ ᱟᱵᱚᱨᱮᱱ ᱵᱷᱟᱜᱽᱣᱟᱱ ᱪᱮ ᱥᱤᱧ ᱵᱚᱸᱜᱟ ᱚᱠᱟᱨᱮ ᱤᱫᱤᱭᱮᱫ ᱠᱚᱣᱟ? हत्या का पाप किया है, इसे नरक में डाला जाए। जो भ्रष्टाचार, चोरी, मदिरा पान, नशा आदि करते थे, पर स्त्री के साथ दुष्कर्म। पर पुरुष के साथ नाजायज संबंध और धोखाधड़ी। बहाना बनाया। ᱡᱚᱛᱚ ᱦᱚᱸ ᱵᱟᱹᱧ ᱧᱮᱞ ᱦᱟᱸᱜ, ᱟᱞᱚᱢ ᱪᱤᱱᱛᱟᱹᱭᱟ ᱛᱟᱦᱚᱞᱮ᱾ ᱤᱧ ᱨᱮᱠᱚᱨᱰ ᱫᱟᱹᱧ᱾ ᱯᱟᱛᱟ ᱞᱟᱹᱜᱤᱫ ᱠᱟᱱᱟ᱾ ᱡᱟᱦᱟᱸᱭ ᱠᱩᱲᱤ ᱮᱴᱟᱜ ᱠᱚᱲᱟ ᱥᱟᱶ ᱚᱱᱠᱟᱜ ᱠᱟᱱ ᱛᱟᱦᱮᱱᱟ, ᱩᱱᱤ ᱦᱚᱸ ᱡᱟᱦᱟᱸᱭ ᱠᱚᱲᱟ ᱮᱴᱟᱜ ᱠᱩᱲᱤ ᱟᱡ ᱦᱚᱸ ᱮᱴᱟᱜ ᱠᱚᱲᱟ, ᱩᱱᱤ ᱠᱩᱲᱤ ᱦᱚᱸ ᱱᱚᱝᱠᱟ ᱦᱟᱺᱰᱤ ᱯᱟᱹᱣᱨᱟᱹ ᱛᱮᱜᱮ ᱟᱹᱠᱷᱨᱤᱧ ᱠᱚᱣᱟ᱾ ᱟᱨ ᱥᱟᱱᱛᱟᱲ ᱚᱱᱠᱟ ᱥᱟᱹᱲᱤ ᱠᱚ ᱦᱟᱛᱟᱣᱮᱫ ᱛᱟᱦᱮᱱᱟ, ᱯᱚᱭᱥᱟ ᱠᱚ ᱦᱟᱛᱟᱣᱮᱫ ᱛᱟᱦᱮᱱᱟ᱾ ᱟᱨ ᱡᱟᱦᱟᱸᱭᱴᱟᱜ ᱢᱟᱹᱱᱢᱤ ᱵᱮᱥ ᱵᱮᱥ ᱠᱟᱹᱢᱤ ᱠᱟᱛᱮ ᱟᱨ ᱵᱷᱟᱜᱽᱣᱟᱱᱟᱜ ᱥᱮᱛᱟᱜ ᱟᱹᱭᱩᱵ ᱧᱩᱛᱩᱢ ᱧᱩᱢ ᱠᱟᱛᱮ ᱵᱷᱚᱠᱛᱤ ᱥᱟᱫᱷᱱᱟᱭᱮᱫᱟᱭ, ᱟᱨ ᱩᱱᱤ ᱜᱚᱡ ᱮᱢᱟᱱ ᱞᱮᱱᱠᱷᱟᱱ ᱫᱚ ᱩᱱᱤ ᱪᱮᱫ ᱞᱮᱠᱟᱭ ᱪᱟᱞᱟᱜ ᱠᱟᱱᱟ, ᱪᱮ ᱩᱱᱤᱭᱟᱜ ᱪᱮᱫ ᱦᱩᱭᱩᱜ ᱠᱟᱱᱟ? ᱚᱠᱚᱭ ᱨᱟᱢᱯᱷᱚᱞ ᱠᱚ ᱤᱫᱤᱭᱮᱱᱟ ᱪᱮ? सबकी मदद करने वाला, ᱦᱮᱸ, ᱮᱴᱟᱜ ᱜᱮ ᱦᱟᱲᱟᱢ सत्य के सही राह। बताने वाला हूँ। ᱜᱚᱲᱚ ᱟᱠᱚ ᱠᱟᱱ ᱛᱟᱦᱮᱱᱟ᱾ ᱜᱚᱲᱚ ᱟᱠᱚ ᱩᱱᱠᱩ ᱯᱟᱥᱮ ᱚᱸᱰᱮ ᱠᱷᱚᱱ ᱡᱩᱣᱟᱹᱱ ᱨᱩᱣᱟᱹᱲ ᱮᱱᱟ᱾ ᱚᱸᱰᱮ ᱫᱚ ᱦᱟᱢᱮᱥᱟ ᱢᱤᱫ ᱨᱚᱠᱚᱢ ᱦᱚᱲ ᱛᱟᱦᱮᱱ ᱠᱟᱱᱟ᱾ ᱡᱟᱦᱟᱱᱟᱜ ᱜᱮ ᱨᱤᱯᱳᱨᱴ ᱤᱧ ᱢᱮᱱᱟ᱾ बहुत सारी आत्माएं तत्व ज्ञान को जानकर सतलोक चली जाएगी। तेरे कुटी में झांक सुरता, तोहे पति बुलावे है। इस मोह ममता के जाल में तने काल फंसावे है। ᱚᱱᱟᱛᱤᱧ ᱢᱮᱱᱮᱫ ᱛᱟᱵᱚᱱᱟ, ᱱᱚᱣᱟ ᱢᱟᱱᱣᱟ ᱡᱚᱱᱚᱢ ᱫᱚ ᱟᱹᱰᱤ ᱢᱩᱥᱠᱤᱞ ᱛᱮᱵᱚᱱ ᱧᱟᱢ ᱮᱫᱟ᱾ ᱱᱚᱣᱟ ᱢᱟᱱᱣᱟ ᱡᱚᱱᱚᱢ ᱨᱮᱜᱮ ᱵᱚᱱ ᱵᱷᱟᱜᱽᱣᱟᱱᱟᱜ ᱵᱚᱱ ᱵᱷᱚᱠᱛᱤ ᱢᱟ, ᱵᱮᱥ ᱵᱮᱥ ᱵᱚᱱ ᱠᱟᱹᱢᱤ ᱢᱟ, ᱟᱨ ᱱᱟᱪᱟᱨ ᱦᱚᱲ ᱵᱚᱱ ᱜᱚᱲᱚ ᱵᱚᱱ ᱮᱢᱟ ᱠᱚ ᱢᱟ᱾ ᱛᱚᱵᱮ ᱟᱹᱱᱤᱡ ᱜᱮ ᱟᱵᱚ ᱥᱚᱨᱚᱜᱽ ᱨᱮᱱᱟᱜ ᱡᱟᱭᱜᱟ ᱵᱚᱱ ᱧᱟᱢ ᱫᱟᱲᱮᱭᱟᱜᱼᱟ᱾ ᱟᱨ ᱱᱚᱝᱠᱟᱱᱟᱜ ᱵᱷᱤᱰᱤᱭᱳ ᱜᱮ ᱧᱮᱞ ᱞᱟᱹᱜᱤᱫ ᱛᱮ ᱱᱚᱣᱟ ᱪᱮᱱᱮᱞ ᱥᱟᱵᱥᱠᱨᱟᱭᱤᱵ ᱯᱮ, ᱟᱨ ᱱᱚᱣᱟ ᱠᱷᱚᱱ ᱟᱨ ᱵᱮᱥ ᱵᱮᱥ ᱟᱵᱚ ᱥᱚᱢᱟᱡᱽ ᱵᱟᱠᱷᱨᱟ ᱛᱮ ᱵᱷᱤᱰᱤᱭᱳ ᱵᱮᱱᱟᱣ ᱦᱤᱡᱩᱜᱼᱟ, ᱛᱚ ᱚᱱᱟ ᱞᱟᱹᱜᱤᱫ ᱛᱟᱺᱜᱤ ᱛᱟᱦᱮᱱ ᱛᱟᱵᱚᱱ ᱯᱮ᱾